ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱟᱥᱚᱜ ᱟᱹᱧ ᱟᱯᱮ ᱠᱚᱦᱚᱸ ᱢᱮᱱᱟᱜ ᱯᱮᱭᱟ ᱛᱟᱵᱚ ᱱᱟᱯᱟᱭ ᱨᱮᱜᱮ, ᱟᱨ ᱟᱞᱮ ᱡᱚᱛᱚ ᱱᱟᱯᱟᱭ ᱨᱮᱜᱮ ᱢᱮᱱᱟᱜ ᱞᱮᱭᱟ᱾ ᱱᱚᱜᱼᱚᱭ ᱯᱟᱹᱪᱷᱞᱟᱹ ᱥᱮᱫ ᱨᱮᱯᱮ ᱧᱮᱞᱮᱫᱼᱟ ᱛᱟᱵᱚ, ᱜᱤᱫᱽᱨᱟᱹ ᱠᱚ ᱠᱚ ᱦᱮᱡ ᱟᱠᱟᱱᱟ, ᱢᱮᱱᱫᱚ ᱚᱞᱚᱜ, ᱚᱞ ᱪᱤᱠᱤ ᱛᱮᱵᱚ ᱚᱞᱚᱜ ᱞᱟᱹᱜᱤᱫ ᱱᱤᱛᱚᱝ ᱫᱚ᱾ ᱪᱮᱫ ᱞᱮᱠᱟ, ᱚᱞᱚᱜ ᱟᱵᱚ? ᱦᱳᱭ᱾ ᱦᱚᱸ, ᱴᱷᱤᱠ ᱜᱮᱭᱟ, ᱫᱮᱞᱟ ᱵᱚ ᱪᱮᱫ ᱞᱮᱱ ᱜᱮᱵᱚ᱾ ᱚᱦᱚᱫ ᱨᱮᱭᱟᱜ ᱞᱟᱜᱟᱛ ᱵᱚ ᱪᱮᱫᱚᱜᱼᱟ, ᱦᱮᱸ? ᱵᱩᱡᱷᱟᱹᱣᱮᱫᱼᱟ ᱯᱮ? ᱚᱦᱚᱫ ᱫᱚ ᱚᱠᱟ ᱠᱚᱨᱮ ᱞᱟᱜᱟᱛᱚᱜᱼᱟ? ᱢᱟᱲᱟᱝ ᱧᱮᱞ ᱢᱟ, ᱪᱤᱠᱤ ᱵᱚ ᱚᱞ ᱞᱮᱜᱮ᱾ ᱱᱩᱭ ᱫᱚ ᱚ, ᱚᱛ, ᱚᱜ, ᱚᱝ, ᱚᱞ᱾ ᱤᱱᱟᱹ ᱛᱟᱭᱚᱢ ᱟ, ᱟᱠ, ᱱᱩᱭ ᱫᱚ ᱟᱡ, ᱟᱢ, ᱟᱹᱣ, ᱤ, ᱤᱥ, ᱤ, ᱤᱧ, ᱤᱨ, ᱩ, ᱩᱪ, ᱩᱬ, ᱩᱭ, ᱮ, ᱮᱰ, ᱮᱱ, ᱮᱲ, ᱚ, ᱚᱴ, ᱚᱯ, ᱚ, ᱚᱦ᱾ ᱟᱨ ᱚᱦᱚᱫ ᱫᱚ ᱚᱠᱟᱨᱮ ᱞᱟᱜᱟᱛᱚᱜᱼᱟ ᱟᱨ ᱪᱮᱫᱟᱜ ᱞᱟᱜᱟᱛᱚᱜᱼᱟ? ᱚᱦᱚᱫ ᱫᱚ ᱞᱟᱜᱟᱛᱚᱜᱼᱟ ᱛᱟᱹᱯᱩᱜ ᱠᱮᱪᱮᱫ ᱟᱲᱟᱝ ᱚᱞ ᱨᱮ᱾ ᱱᱩᱠᱩ ᱴᱷᱮᱱ, ᱱᱩᱠᱩ ᱫᱚ ᱪᱤᱞᱤ ᱠᱟᱱᱟ ᱠᱚ? ᱨᱟᱦᱟ ᱟᱲᱟᱝ᱾ ᱵᱟᱫ ᱵᱟᱹᱠᱤ ᱫᱚ ᱱᱩᱠᱩ ᱠᱮᱪᱮᱫ ᱟᱲᱟᱝ᱾ ᱱᱩᱠᱩ ᱠᱮᱪᱮᱫ ᱟᱲᱟᱝ ᱟᱨᱦᱚᱸ ᱯᱩᱱ ᱴᱷᱮᱱ ᱠᱚ ᱦᱟᱹᱴᱤᱧ ᱟᱠᱟᱱᱟ᱾ ᱯᱟᱨᱦᱟᱲ ᱠᱮᱪᱮᱫ ᱟᱲᱟᱝ ᱱᱩᱠᱩ, ᱤᱱᱟᱹ ᱛᱟᱭᱚᱢ ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱮᱱᱠᱷᱟᱱ ᱚᱦᱚᱫ ᱫᱚ ᱚᱠᱟ ᱨᱮᱠᱚ ᱞᱟᱜᱟᱛᱚᱜᱼᱟ? ᱛᱟᱹᱯᱩᱜ ᱠᱮᱪᱮᱫ ᱟᱲᱟᱝ ᱨᱮ᱾ ᱪᱮᱫ ᱠᱷᱟᱹᱛᱤᱨ ᱠᱚ ᱞᱟᱜᱟᱛᱚᱜᱼᱟ? ᱛᱟᱹᱯᱩᱜ ᱫᱷᱟᱨᱟ ᱜᱮᱵᱚ ᱨᱚᱲᱟ ᱛᱟᱹᱯᱩᱜ ᱠᱮᱪᱮᱫ ᱟᱲᱟᱝ ᱨᱮᱫᱚ᱾ ᱡᱟᱦᱟᱸ ᱞᱮᱠᱟ ᱱᱩᱭ ᱫᱚ ᱚᱜ, ᱱᱩᱭ ᱫᱚ ᱚᱜ ᱫᱚᱭ ᱵᱟᱝ ᱠᱟᱱᱟ, ᱱᱩᱭ ᱵᱚ ᱚᱜ ᱚᱪᱚᱭᱮ ᱞᱟᱹᱜᱤᱫ ᱛᱮ ᱚᱸᱰᱮ ᱚᱦᱚᱫ ᱵᱚ ᱞᱟᱜᱟᱣᱟ᱾ ᱡᱟᱦᱟᱸ ᱞᱮᱠᱟ ᱱᱚᱰᱮ ᱫᱚ ᱱᱩᱭ ᱫᱚ ᱚᱜ ᱠᱟᱱᱟᱭ᱾ ᱱᱚᱰᱮ ᱚᱦᱚᱫ ᱵᱚ ᱞᱟᱜᱟᱣ ᱞᱮᱠᱷᱟᱱ ᱚᱜ᱾ ᱚᱱᱠᱟᱜᱮ ᱱᱩᱭ ᱫᱚ ᱟᱡ ᱠᱟᱱᱟᱭ᱾ ᱚᱦᱚᱫ ᱵᱚ ᱞᱟᱜᱟᱣ ᱞᱮᱠᱷᱟᱱ ᱟᱡ᱾ ᱚᱱᱠᱟᱜᱮ ᱡᱟᱹᱥᱛᱤ ᱠᱟᱛᱮ ᱚ, ᱟᱡ, ᱩᱫ ᱟᱨ ᱚᱵ ᱨᱮ ᱞᱟᱜᱟᱛᱚᱜᱼᱟ᱾ ᱵᱩᱡᱷᱟᱹᱣᱮᱫᱼᱟ ᱯᱮ? ᱚᱦᱚᱫ ᱫᱚ ᱚᱠᱟᱨᱮ ᱞᱟᱜᱟᱛᱚᱜᱼᱟ? ᱡᱟᱹᱥᱛᱤ ᱠᱟᱛᱮ ᱚ, ᱟᱡ, ᱩᱫ, ᱚᱵ, ᱱᱩᱠᱩ ᱯᱩᱱᱭᱟᱹ ᱚᱞ ᱨᱮ ᱡᱟᱹᱥᱛᱤ ᱠᱟᱛᱮ ᱧᱮᱞᱚᱜᱚᱜᱼᱟ᱾ ᱚᱠᱟ ᱞᱮᱠᱟ ᱧᱮᱞᱚᱜᱚᱜᱼᱟ? ᱚᱠᱟ ᱞᱮᱠᱟ ᱦᱩᱭᱩᱜᱼᱟ? ᱱᱩᱭ ᱫᱚ ᱩᱫ ᱠᱟᱱᱟᱭ᱾ ᱪᱤᱞᱤ ᱠᱟᱱᱟᱭ? ᱱᱚᱰᱮ ᱚᱦᱚᱫ ᱵᱚᱱ ᱞᱟᱜᱟᱣ ᱞᱮᱠᱷᱟᱱ ᱩᱫ ᱦᱩᱭᱩᱜᱼᱟ᱾ ᱟᱨ ᱱᱩᱭ ᱫᱚ ᱚᱵ ᱠᱟᱱᱟᱭ᱾ ᱚᱦᱚᱫ ᱵᱚ ᱞᱟᱜᱟᱣ ᱞᱮᱠᱷᱟᱱ ᱚᱵ ᱦᱩᱭᱩᱜᱼᱟ᱾ ᱛᱚ ᱱᱤᱛᱚᱝ ᱚᱱᱟ ᱨᱮᱭᱟᱜ ᱵᱚ ᱪᱮᱫ ᱧᱚᱜᱚᱜᱼᱟ᱾ ᱟᱹᱲᱟᱹ ᱠᱚᱵᱚ ᱚᱞ ᱠᱚᱣᱟ᱾ ᱱᱚᱰᱮ ᱵᱚᱱ ᱧᱮᱞᱟ᱾ ᱱᱚᱰᱮ ᱵᱚ ᱚᱞᱟ ᱩᱜᱽᱞᱤ᱾ ᱩᱜᱽᱞᱤ ᱚᱠᱟ ᱞᱮᱠᱟ ᱵᱚ ᱚᱞᱟ? ᱩ, ᱤᱱᱟᱹ ᱛᱟᱭᱚᱢ ᱫᱚ ᱚ᱾ ᱟᱪᱪᱷᱟ, ᱚᱞ ᱤ ᱵᱚ ᱚᱞᱟ᱾ ᱱᱚᱣᱟ ᱫᱚ ᱪᱮᱫ ᱵᱚ ᱚᱞ ᱠᱮᱭᱟ? ᱩᱜᱽᱞᱤ᱾ ᱱᱩᱭ ᱫᱚ ᱩᱜᱽᱞᱤ ᱦᱩᱭᱩᱜᱼᱟᱭ, ᱩᱜᱽᱞᱤ ᱫᱚ ᱵᱟᱝᱟ᱾ ᱱᱩᱭ ᱩ, ᱱᱚᱣᱟ ᱵᱚ ᱯᱩᱥᱴᱟᱹᱣ ᱦᱚᱪᱚᱭ ᱞᱟᱹᱜᱤᱫ ᱛᱮ ᱚᱸᱰᱮ ᱚᱦᱚᱫ ᱵᱚ ᱞᱟᱜᱟᱣᱫᱟ᱾ ᱦᱮᱸ, ᱱᱚᱜᱼᱚ ᱱᱚᱝᱠᱟ ᱦᱩᱭᱩᱜᱼᱟ᱾ ᱩᱜᱽᱞᱤ᱾ ᱦᱩᱭᱱᱟ? ᱱᱚᱝᱠᱟ ᱜᱮ ᱟᱨᱦᱚᱸ ᱪᱮᱫ ᱠᱚ ᱢᱮᱱᱟᱜᱼᱟ? ᱞᱩᱜᱽᱲᱤ᱾ ᱚᱞᱟᱵᱚ᱾ ᱚᱞ ᱩ, ᱱᱚᱰᱮ ᱡᱩᱫᱤ ᱚ ᱵᱚ ᱚᱞᱟ, ᱟᱨ ᱮᱲ ᱤ, ᱱᱚᱣᱟ ᱫᱚ ᱞᱩᱜᱽᱲᱤ ᱦᱩᱭᱱᱟ᱾ ᱞᱩ, ᱱᱚᱣᱟ ᱫᱚ ᱚ, ᱞᱩ, ᱮᱲ ᱤ ᱫᱚ ᱲᱤ, ᱞᱩᱜᱽᱲᱤ᱾ ᱞᱩᱜᱽᱲᱤ ᱵᱚ ᱚᱞᱟ᱾ ᱮᱱᱠᱷᱟᱱ ᱚᱠᱟ ᱞᱮᱠᱟ ᱱᱚᱰᱮ ᱚᱦᱚᱫ ᱞᱟᱜᱟᱛᱚᱜᱼᱟ? ᱚᱞ ᱩ, ᱚ, ᱚᱦᱚᱫ, ᱞᱩᱜᱽ ᱦᱩᱭᱱᱟ ᱱᱚᱣᱟ ᱫᱚ᱾ ᱮᱲ ᱤ᱾ ᱪᱮᱫ ᱦᱩᱭᱱᱟ? ᱞᱩᱜᱽᱲᱤ᱾ ᱚᱞ ᱯᱮ ᱟᱯᱮ ᱦᱚᱸ᱾ ᱱᱚᱣᱟ ᱫᱚ ᱚᱜ ᱨᱮ ᱚᱠᱟ ᱞᱮᱠᱟ ᱚᱦᱚᱫ ᱞᱟᱜᱟᱛᱚᱜᱼᱟ, ᱚᱱᱟ ᱵᱚ ᱪᱮᱫ ᱠᱮᱜᱼᱟ᱾ ᱟᱡ ᱨᱮ ᱚᱠᱟ ᱞᱮᱠᱟ ᱞᱟᱜᱟᱛᱚᱜᱼᱟ, ᱚᱱᱟ ᱯᱟᱹᱨᱤ ᱵᱚ ᱪᱮᱫᱚᱜᱼᱟ᱾ ᱦᱮᱸ, ᱚᱱᱠᱟ ᱜᱮ ᱟᱹᱰᱤ ᱜᱟᱱ ᱟᱹᱲᱟᱹ ᱢᱮᱱᱟᱜᱼᱟ᱾ ᱦᱮᱸ, ᱟᱪᱪᱷᱟ, ᱱᱚᱣᱟ ᱫᱚ ᱪᱮᱫ? ᱟ, ᱟᱡ, ᱟᱡ ᱦᱩᱭᱱᱟ᱾ ᱟᱨ ᱱᱚᱰᱮ ᱚᱦᱚᱫ ᱵᱚ ᱞᱟᱜᱟᱣ ᱞᱮᱠᱷᱟᱱ ᱪᱮᱫ ᱦᱩᱭᱩᱜᱼᱟ? ᱟᱡ ᱦᱩᱭᱩᱜᱼᱟ᱾ ᱦᱮᱸ, ᱤᱱᱟᱹ ᱛᱟᱭᱱᱚᱢ ᱱᱚᱰᱮ ᱮ, ᱟᱡ ᱵᱚ ᱚᱞᱟ, ᱪᱮᱫ ᱦᱩᱭᱩᱜᱼᱟ? ᱮᱡ᱾ ᱱᱚᱰᱮ ᱚᱦᱚᱫ ᱵᱚ ᱞᱟᱜᱟᱣ ᱞᱮᱠᱷᱟᱱ ᱮᱡ, ᱚᱱᱠᱟ᱾ ᱦᱮᱸ, ᱚ, ᱱᱚᱰᱮ ᱟᱡ ᱵᱚ ᱞᱟᱜᱟᱛᱟ, ᱪᱮᱫ ᱦᱩᱭᱩᱜᱼᱟ? ᱚᱡ᱾ ᱱᱚᱣᱟ ᱫᱚ ᱚᱡ ᱫᱚ ᱵᱟᱝ ᱠᱟᱱᱟ, ᱚᱡ ᱠᱟᱱᱟ᱾ ᱱᱚᱰᱮ ᱵᱚ ᱚᱦᱚᱫ ᱵᱚ ᱞᱟᱜᱟᱣᱟ, ᱛᱚᱵᱮ ᱮᱱᱟᱝ ᱱᱚᱣᱟ ᱫᱚ ᱚᱡ ᱦᱩᱭᱩᱜᱼᱟ᱾ ᱵᱩᱡᱷᱟᱹᱣ ᱠᱮᱜᱼᱟ ᱯᱮ? ᱡᱟᱦᱟᱸ ᱞᱮᱠᱟ ᱵᱚ ᱚᱞᱟ ᱠᱟᱨᱟᱡᱽ, ᱚᱞᱟᱵᱚ ᱢᱟᱥᱮ, ᱠᱟᱨᱟᱡᱽ᱾ ᱟᱠ, ᱟ, ᱠᱟ ᱦᱩᱭᱱᱟ, ᱤᱨ, ᱟ, ᱨᱟ ᱦᱩᱭᱱᱟ᱾ ᱱᱚᱰᱮ ᱟᱡ ᱵᱚ ᱚᱞᱟ, ᱪᱮᱫ ᱦᱩᱭᱩᱜᱼᱟ ᱱᱚᱣᱟ ᱫᱚ? ᱠᱟᱨᱟᱡᱽ᱾ ᱱᱚᱣᱟ ᱫᱚ ᱠᱟᱨᱟᱡᱽ᱾ ᱱᱚᱰᱮ ᱚᱦᱚᱫ ᱵᱚ ᱞᱟᱜᱟᱣᱟ, ᱛᱚᱵᱮ ᱩᱛᱟᱹᱨ ᱠᱟᱨᱟᱡᱽ ᱫᱚ ᱦᱩᱭᱩᱜᱼᱟ᱾ ᱵᱩᱡᱷᱟᱹᱣ ᱠᱮᱫᱟ ᱯᱮ? ᱤᱱᱟᱹ ᱛᱟᱭᱱᱚᱢ ᱨᱟᱯᱟᱡᱽ᱾ ᱤᱨ, ᱟ, ᱨᱟ, ᱮᱯ, ᱟ, ᱯᱟ, ᱟᱡ, ᱱᱚᱣᱟ ᱫᱚ ᱨᱟᱯᱟᱡᱽ᱾ ᱱᱚᱰᱮ ᱫᱚ ᱚᱦᱚᱫ ᱵᱚ ᱞᱟᱜᱟᱣᱟ᱾ ᱪᱮᱫ ᱦᱩᱭᱱᱟ? ᱨᱟᱯᱟᱡᱽ᱾ ᱦᱮᱸ, ᱤᱱᱟᱹ ᱛᱟᱭᱱᱚᱢ ᱟᱨ ᱪᱮᱫ ᱠᱚᱵᱚ ᱚᱞᱚᱜᱼᱟ? ᱟᱡ ᱨᱮ ᱚᱱᱮ ᱚᱱᱠᱟ ᱞᱟᱜᱟᱣᱱᱟ᱾ ᱩᱫ ᱨᱮ ᱚᱠᱟ ᱞᱮᱠᱟ ᱞᱟᱜᱟᱛᱚᱜᱼᱟ, ᱚᱱᱟ ᱯᱟᱹᱨᱤ ᱵᱚ ᱪᱮᱫᱚᱜᱼᱟ᱾ ᱦᱮᱸ, ᱟᱪᱪᱷᱟ, ᱱᱤᱛᱚᱝ ᱫᱚ ᱩᱫ ᱨᱮ ᱚᱠᱟ ᱞᱮᱠᱟ ᱞᱟᱜᱟᱛᱚᱜᱼᱟ ᱟᱨ ᱚᱠᱟ ᱞᱮᱠᱟ ᱚᱱᱟ ᱨᱚᱲᱚᱜᱚᱜᱼᱟ, ᱚᱱᱟ ᱵᱚ ᱚᱞᱟ᱾ ᱱᱚᱣᱟ ᱫᱚ ᱪᱮᱫ? ᱱᱩᱭ ᱫᱚ ᱪᱮᱫ ᱦᱩᱭᱱᱟ? ᱟᱫ ᱦᱩᱭᱱᱟ᱾ ᱱᱚᱰᱮ ᱡᱩᱫᱤ ᱚᱦᱚᱫ ᱵᱚ ᱞᱟᱜᱟᱣᱟ, ᱪᱮᱫ ᱦᱩᱭᱩᱜᱼᱟ? ᱟᱫ᱾ ᱱᱚᱣᱟ ᱫᱚ ᱪᱮᱫ ᱦᱩᱭᱱᱟ? ᱩᱫ᱾ ᱱᱚᱣᱟ ᱫᱚ ᱩᱫ᱾ ᱱᱚᱰᱮ ᱚᱦᱚᱫ ᱵᱚ ᱞᱟᱜᱟᱣ ᱞᱮᱠᱷᱟᱱ ᱪᱮᱫ ᱦᱩᱭᱩᱜᱼᱟ? ᱩᱫ᱾ ᱩᱫ ᱦᱩᱭᱩᱜᱼᱟ᱾ ᱱᱚᱝᱠᱟ ᱜᱮ ᱤ ᱨᱮ ᱩᱫ ᱠᱷᱟᱱ ᱫᱚ ᱱᱚᱣᱟ ᱫᱚ ᱪᱮᱫ ᱵᱚ ᱯᱟᱲᱦᱟᱣᱟ? ᱤᱫ ᱵᱚ ᱯᱟᱲᱦᱟᱣᱟ᱾ ᱱᱚᱰᱮ ᱚᱦᱚᱫ ᱵᱚ ᱞᱟᱜᱟᱣᱟ, ᱤᱫ ᱦᱩᱭᱩᱜᱼᱟ᱾ ᱵᱩᱡᱷᱟᱹᱣ ᱠᱮᱜᱼᱟ ᱯᱮ? ᱮᱱᱠᱷᱟᱱ ᱱᱤᱛᱚᱝ ᱵᱚ ᱚᱞᱟ᱾ ᱪᱮᱫ ᱵᱚ ᱚᱞᱟ? ᱢᱤᱫᱴᱤᱡ ᱟᱹᱲᱟᱹ᱾ ᱱᱤᱛᱚᱝ ᱫᱚ ᱢᱤᱫᱴᱤᱡ ᱟᱹᱲᱟᱹ ᱵᱚ ᱚᱞᱟ᱾ ᱱᱚᱣᱟ ᱫᱚ ᱪᱮᱫ? ᱵᱟ᱾ ᱱᱚᱰᱮ ᱩᱫ ᱵᱚ ᱞᱟᱜᱟᱣᱟ᱾ ᱪᱮᱫ ᱦᱩᱭᱱᱟ? ᱵᱟᱫ᱾ ᱱᱚᱰᱮ ᱡᱩᱫᱤ ᱚᱦᱚᱫ ᱵᱚ ᱞᱟᱜᱟᱣ ᱠᱮᱜᱼᱟ, ᱵᱟᱫ᱾ ᱮᱲ ᱟ ᱲᱟ᱾ ᱪᱮᱫ ᱦᱩᱭᱱᱟ? ᱵᱟᱫᱲᱟ᱾ ᱟᱨ ᱡᱩᱫᱤ ᱦᱩᱱᱟᱹᱝ ᱱᱩᱭ ᱚᱦᱚᱫ ᱵᱟᱵᱚ ᱞᱟᱜᱟᱣᱮᱭᱟ, ᱮᱱᱠᱷᱟᱱ ᱪᱮᱫ ᱵᱚ ᱯᱟᱲᱦᱟᱣᱟ? ᱵᱟᱫᱲᱟ᱾ ᱯᱩᱥᱴᱟᱹᱣ ᱥᱟᱺᱦᱤᱡ ᱵᱟᱭ ᱯᱩᱥᱴᱟᱹᱜᱼᱟ᱾ ᱮᱱᱠᱷᱟᱱ ᱵᱟᱫᱲᱟ ᱫᱚ ᱟᱵᱚ ᱫᱚ ᱱᱚᱰᱮ ᱚᱦᱚᱫ ᱞᱟᱜᱟᱣ ᱵᱚᱱᱟ ᱱᱩᱭ ᱛᱟᱹᱯᱩᱜ ᱠᱮᱪᱮᱫ ᱩᱫ ᱥᱩᱨ ᱨᱮ᱾ ᱵᱩᱡᱷᱟᱹᱣ ᱠᱮᱜᱼᱟ ᱯᱮ? ᱤᱱᱟᱹ ᱛᱟᱭᱱᱚᱢ ᱜᱤᱫᱽᱨᱟᱹ᱾ ᱪᱮᱫ ᱵᱚ ᱚᱞᱟ? ᱚ ᱤ ᱜᱤ᱾ ᱩᱫ᱾ ᱚᱦᱚᱫ᱾ ᱱᱚᱣᱟ ᱫᱚ ᱦᱩᱭᱱᱟ ᱜᱤᱫ᱾ ᱤᱨ ᱟ᱾ ᱱᱚᱰᱮ ᱜᱟᱹᱞᱦᱟᱹ ᱴᱩᱰᱟᱹᱜ, ᱱᱚᱣᱟ ᱜᱟᱹᱞᱦᱟᱹ ᱴᱩᱰᱟᱹᱜ ᱱᱟᱜ ᱵᱚ ᱪᱮᱫᱟ᱾ ᱤᱨ ᱟ ᱜᱟᱹᱞᱦᱟᱹ ᱴᱩᱰᱟᱹᱜ ᱫᱚ ᱨᱟᱹ ᱦᱩᱭᱩᱜᱼᱟ᱾ ᱜᱤᱫᱽᱨᱟᱹ᱾ ᱪᱮᱫ ᱦᱩᱭᱱᱟ? ᱟᱨ ᱪᱮᱫ ᱠᱚ ᱚᱱᱠᱟ ᱦᱩᱭᱩᱜᱼᱟ, ᱞᱟᱹᱭ ᱫᱟᱲᱮᱭᱟᱜᱼᱟ ᱪᱮ ᱯᱮ? ᱵᱟᱫᱲᱟ, ᱜᱤᱫᱽᱨᱟᱹ, ᱵᱟᱹᱫᱽ ᱵᱚ ᱚᱞᱟ᱾ ᱦᱮᱸ? ᱚ ᱟ ᱫᱚ ᱵᱟ ᱦᱩᱭᱱᱟ, ᱱᱚᱰᱮ ᱜᱟᱹᱞᱦᱟᱹ ᱴᱩᱰᱟᱹᱜ ᱵᱚ ᱞᱟᱜᱟᱣ ᱞᱮᱠᱷᱟᱱ ᱵᱟᱹ ᱦᱩᱭᱩᱜᱼᱟ᱾ ᱩᱫ, ᱵᱟᱹᱫᱽ ᱦᱩᱭᱱᱟ, ᱱᱚᱰᱮ ᱚᱦᱚᱫ ᱵᱚ ᱞᱟᱜᱟᱣᱟ, ᱛᱚᱵᱮ ᱮᱱᱟᱝ ᱵᱟᱹᱫᱽ ᱦᱩᱭᱩᱜᱼᱟ᱾